ᱜᱟᱭᱤᱥ, ᱡᱚᱦᱟᱨ ᱥᱟᱱᱟᱢ ᱠᱚ, ᱟᱨ ᱛᱮᱦᱮᱧᱟᱜ ᱵᱞᱚᱜ ᱨᱮ ᱟᱯᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱛᱚ ᱫᱮᱞᱟ ᱛᱮᱦᱮᱧᱟᱜ ᱵᱞᱚᱜ ᱫᱚ ᱱᱚᱛᱮᱱᱟᱜ ᱵᱟᱡᱟᱨ ᱟᱥᱯᱟᱥ ᱨᱮᱱᱟᱜ ᱩᱫᱩᱜ ᱯᱮ ᱠᱟᱹᱱᱟᱹᱧ᱾ ᱛᱷᱚᱲᱟ ᱠᱩᱪ ᱟᱡᱤᱵ ᱴᱟᱭᱤᱯ ᱨᱮᱭᱟᱜ ᱢᱮᱱᱟᱜᱼᱟ᱾ ᱫᱮᱞᱟ ᱪᱟᱞᱟᱣ ᱠᱟᱛᱮ ᱵᱚᱱ ᱧᱮᱞᱟ ᱚᱸᱰᱮ ᱯᱩᱨᱟᱹ᱾ ᱥᱳ ᱜᱟᱭᱤᱥ, ᱱᱤᱛᱚᱜ ᱫᱚ ᱢᱚᱫᱷᱩᱵᱚᱱ ᱢᱚᱞ ᱨᱮ ᱢᱮᱱᱟᱜ ᱞᱤᱧᱟᱹ ᱟᱨ ᱱᱚᱣᱟ ᱜᱮ ᱯᱟᱨᱥᱚᱱᱟᱞ ᱥᱤᱠᱷᱟᱨ ᱡᱤ ᱠᱟᱱᱟ, ᱡᱮ ᱱᱚᱰᱮ ᱜᱮᱴ ᱯᱮ ᱧᱮᱞ ᱫᱟᱲᱮᱭᱟᱜ ᱠᱟᱱᱟ, ᱮᱱᱴᱨᱤ ᱜᱮᱴ ᱠᱟᱱᱟ᱾ ᱱᱚᱣᱟ ᱠᱟᱱ ᱛᱮᱜᱮ ᱮᱱᱴᱨᱤ ᱜᱮᱴ ᱫᱚ᱾ ᱟᱨ ᱵᱟᱹᱠᱤ ᱱᱚᱰᱮ ᱠᱷᱚᱱ ᱛᱮᱯᱮ ᱪᱟᱞᱟᱜ ᱠᱷᱟᱡ ᱫᱚ ᱢᱚᱫᱷᱩᱵᱚᱱ ᱢᱮᱱᱟᱜᱼᱟ᱾ ᱠᱟᱵᱷᱤ ᱚᱱᱠᱟ ᱴᱟᱭᱤᱢ ᱧᱟᱢ ᱮᱱᱟ ᱢᱮᱱᱠᱷᱟᱱ ᱫᱚᱞᱤᱧ ᱪᱟᱞᱟᱜᱼᱟ ᱟᱨ ᱞᱤᱧ ᱩᱫᱩᱜ ᱯᱮᱭᱟ᱾ ᱵᱟᱹᱠᱤ ᱱᱤᱛᱚᱜ ᱫᱚᱞᱤᱧ ᱪᱟᱞᱟᱜ ᱠᱟᱱᱟ ᱛᱷᱚᱲᱟ ᱦᱟᱱᱛᱮ ᱪᱤᱨᱠᱤ, ᱱᱚᱰᱮ ᱠᱷᱚᱱ ᱡᱟᱫᱟ ᱢᱟ 1 ᱠᱤᱞᱳᱢᱤᱴᱟᱨ ᱢᱮᱱᱟᱜᱼᱟ᱾ ᱛᱚ ᱚᱸᱰᱮ ᱞᱤᱧ ᱪᱟᱞᱟᱜ ᱠᱟᱱᱟ, ᱠᱩᱪ ᱠᱟᱨᱰ ᱵᱟᱨᱰ ᱪᱷᱟᱯᱟ ᱨᱮ ᱢᱮᱱᱟᱜᱼᱟ ᱟᱨ ᱚᱱᱟ ᱥᱟᱱᱛᱷᱟᱞᱤ ᱯᱷᱚᱱᱴ ᱛᱮᱫᱚ ᱵᱟᱝ, ᱢᱚᱛᱞᱚᱵ ᱥᱟᱱᱛᱷᱟᱞᱤ ᱞᱮᱝᱜᱩᱭᱮᱡᱽ ᱛᱮ, ᱵᱟᱹᱠᱤ ᱦᱤᱱᱫᱤ ᱜᱮ ᱛᱟᱦᱮᱱᱟ᱾ ᱛᱚ ᱚᱸᱰᱮ ᱞᱤᱧ ᱪᱟᱞᱟᱜ ᱠᱟᱱᱟ ᱟᱨ ᱵᱟᱹᱠᱤ ᱱᱚᱛᱮ ᱟᱥᱯᱟᱥ ᱨᱮᱱᱟᱜ ᱡᱮ ᱵᱷᱤᱭᱩᱡᱽ ᱞᱤᱧ ᱩᱫᱩᱜ ᱯᱮᱭᱟ ᱢᱮᱱᱠᱷᱟᱱ ᱫᱚ ᱠᱩᱪ ᱱᱚᱜᱼᱚ ᱱᱚᱝᱠᱟ ᱴᱟᱭᱤᱯ ᱛᱮ ᱢᱮᱱᱟᱜᱼᱟ, ᱱᱚᱛᱮ ᱯᱩᱨᱟᱹ ᱯᱮ ᱧᱮᱞ ᱫᱟᱲᱮᱭᱟᱜᱼᱟ᱾ ᱟᱨ ᱱᱚᱜᱼᱚᱭ ᱱᱚᱰᱮ ᱦᱚᱸ ᱛᱷᱚᱲᱟ ᱜᱟᱱ ᱢᱤᱫᱴᱮᱡ ᱵᱤᱪ ᱴᱟᱭᱤᱯ ᱨᱮ ᱢᱮᱱᱟᱜᱼᱟ, ᱦᱟᱱᱮ ᱯᱩᱨᱟᱹ ᱠᱚ ᱯᱩᱨᱟᱹ ᱵᱷᱤᱭᱩᱡᱽ ᱯᱮ ᱧᱮᱞᱟ᱾ ᱵᱟᱹᱠᱤ ᱵᱮᱠ ᱠᱮᱢᱮᱨᱟᱧ ᱤᱭᱩᱡᱽ ᱮᱫᱟ ᱟᱨ ᱵᱮᱠ ᱠᱮᱢᱮᱨᱟ ᱛᱮᱧ ᱩᱫᱩᱜ ᱯᱮ ᱠᱟᱱᱟ᱾ ᱱᱚᱣᱟ ᱠᱟᱱ ᱜᱮᱭᱟ ᱥᱨᱤ ᱥᱤᱠᱷᱟᱨ ᱡᱤ ᱟᱨ ᱱᱚᱰᱮ ᱠᱷᱚᱱ ᱜᱮ ᱤᱱᱴᱮᱨᱤᱭᱟᱨ ᱜᱮᱴ ᱠᱟᱱᱟ ᱱᱚᱣᱟ ᱜᱮ᱾ ᱵᱷᱤᱛᱨᱤ ᱯᱮ ᱵᱚᱞᱚ ᱫᱟᱲᱮᱭᱟᱜᱼᱟ᱾ ᱱᱚᱰᱮ ᱠᱷᱚᱱ ᱪᱟᱞᱟᱜ ᱨᱮ ᱡᱟᱫᱟ ᱢᱟ 1 ᱠᱤᱞᱳᱢᱤᱴᱟᱨ ᱦᱮᱱᱟᱜ ᱠᱟᱛᱮ ᱵᱟᱝ? ᱦᱮᱸ᱾ 1 ᱠᱤᱞᱳᱢᱤᱴᱟᱨ ᱡᱟᱦᱟᱸ ᱥᱮᱫ ᱠᱷᱚᱱ ᱜᱟᱹᱰᱤ ᱩᱰᱩᱠᱚᱜ ᱠᱟᱱᱟ, ᱚᱱᱛᱮ ᱠᱷᱚᱱ 1 ᱠᱤᱞᱳᱢᱤᱴᱟᱨ ᱢᱮᱱᱟᱜᱼᱟ᱾ ᱵᱟᱹᱠᱤ ᱱᱚᱣᱟ ᱫᱚ ᱦᱩᱭᱱᱟ ᱜᱤᱨᱤᱰᱤ ᱨᱩᱴ ᱟᱨ ᱱᱟᱛᱮ ᱟᱹᱞᱤᱧᱟᱜ ᱵᱮᱠ ᱥᱟᱭᱤᱰ, that means ᱱᱚᱣᱟ ᱫᱚ ᱦᱩᱭᱱᱟ ᱰᱩᱢᱨᱤ ᱨᱳᱰ, ᱰᱩᱢᱨᱤ ᱨᱳᱰ᱾ ᱛᱚ ᱫᱮᱞᱟ ᱱᱤᱛᱚᱜ ᱫᱚ ᱞᱟᱦᱟ ᱥᱮᱫ ᱟᱨᱤᱧ ᱩᱫᱩᱜ ᱯᱮ ᱠᱟᱱᱟ ᱚᱱᱛᱮᱱᱟᱜ ᱵᱷᱤᱭᱩᱡᱽ ᱠᱞᱤᱭᱟᱨᱞᱤ ᱯᱩᱨᱟᱹ᱾ रविवार, वेदी पूजन, मूर्ति पूजन, छप्पन भोग, सारायाम, हवन, आरती सेवा, रात्रि में। ᱯᱨᱮᱥ, ᱱᱚᱰᱮ ᱢᱤᱫᱴᱮᱱ ᱯᱨᱤᱱᱴᱤᱝ ᱯᱨᱮᱥ ᱢᱮᱱᱟᱜᱼᱟ, ᱚᱱᱟ ᱜᱮᱞᱤᱧ ᱥᱮᱸᱫᱽᱨᱟᱭᱮᱫᱟ᱾ ᱟᱨ ᱱᱚᱛᱮᱱᱟᱜ ᱟᱥᱯᱟᱥ ᱨᱮᱱᱟᱜ ᱞᱳᱠᱮᱥᱚᱱ ᱯᱮ ᱧᱮᱞ ᱫᱟᱲᱮᱭᱟᱜᱼᱟ, ᱵᱷᱤᱭᱩ ᱯᱮ ᱧᱮᱞ ᱫᱟᱲᱮᱭᱟᱜᱼᱟ ᱯᱩᱨᱟᱹ᱾ ᱛᱚ ᱱᱚᱣᱟ ᱥᱟᱭᱤᱰ ᱨᱮ ᱪᱟᱞᱟᱣ ᱦᱩᱭᱩᱜ ᱠᱟᱱᱟ᱾ ᱟᱨ ᱱᱚᱣᱟ ᱠᱚ ᱡᱟᱦᱟᱸ ᱫᱚ ᱨᱮᱰᱤ ᱠᱚ ᱵᱟᱥ ᱮᱱᱟ ᱱᱚᱣᱟ ᱠᱚᱜᱮ ᱵᱟᱝ᱾ ᱛᱚ ᱫᱮᱞᱟ ᱞᱟᱦᱟ ᱥᱮᱫ ᱤᱧ ᱩᱫᱩᱜ ᱟᱯᱮ ᱠᱟᱱᱟ ᱯᱩᱨᱟᱹ᱾ ᱧᱮᱞ ᱫᱟᱲᱮᱭᱟᱜᱼᱟ ᱯᱮ ᱱᱩᱭ ᱜᱟᱨᱰ ᱮ ᱚᱱᱟ ᱚᱞ ᱵᱟᱲᱟᱭᱮᱫᱟ ᱧᱩᱛᱩᱢ ᱠᱚ᱾ ᱛᱚ ᱧᱮᱞᱮ ᱯᱮ ᱚᱞ ᱮᱫᱟ ᱟᱨ ᱥᱩᱨ ᱠᱟᱛᱮ ᱩᱫᱩᱜ ᱯᱮ ᱠᱟᱱᱟ ᱦᱟᱸᱜ᱾ ये तत्काल का फाइल यहीं लगा देना। कौन तारीख का बोल रहे हैं? आगे से देखते हैं, मिल गया तो बहुत अच्छी बात है। आज हो गया 17 ना? ᱟᱨ ᱱᱚᱣᱟ ᱰᱤᱡᱟᱭᱤᱱ ᱢᱟ ᱚᱱᱮ ᱱᱚᱣᱟ᱾ 18, 19 तारीख। ᱱᱚᱣᱟ ᱫᱚ ᱦᱩᱭᱩᱜ ᱠᱟᱱᱟ ᱪᱮᱫ ᱯᱨᱮᱥ ᱛᱟᱦᱮᱸ ᱞᱮᱱᱟ? SB press. SB press ᱠᱚ ᱦᱤᱡᱩᱜ ᱛᱟᱵᱚᱱ ᱯᱮ, SB press. ᱟᱪᱪᱷᱟ᱾ हावड़ा से खुलती है तो ᱥᱚ ᱫᱮᱞᱟ, ᱜᱟᱹᱰᱤ ᱟᱹᱪᱩᱨ ᱛᱟᱞᱟᱝ ᱢᱮᱥᱮ᱾ ᱢᱮᱥᱟ ᱠᱷᱟᱡ ᱤᱧ ᱦᱟᱸᱜ ᱨᱮᱠᱚᱨᱰᱤᱝ᱾ ᱟᱨ ᱪᱮᱫ ᱚᱞ ᱠᱟᱱᱟ? ᱥᱚᱨᱮᱱ ᱮᱞᱤᱡᱟ ᱢᱟᱨᱴ᱾ ᱛᱚ ᱱᱚᱸᱰᱮ ᱫᱚ ᱥᱟᱱᱛᱷᱟᱞᱤ ᱥᱟᱹᱲᱤ ᱣᱟᱜᱮᱨᱟ ᱥᱟᱭᱟᱫ ᱧᱟᱢᱚᱜ ᱠᱟᱱᱟ᱾ ᱟᱨ ᱱᱚᱸᱰᱮ ᱡᱩᱢ ᱠᱟᱛᱮᱧ ᱩᱫᱩᱜ ᱯᱮᱭᱟ᱾ ᱛᱚ ᱯᱷᱟᱥᱴ ᱴᱟᱭᱤᱢ ᱤᱧᱟᱹᱜ ᱞᱟᱭᱤᱯᱷ ᱨᱮ᱾ ᱦᱮᱸ, ᱡᱚᱛᱚᱣᱟᱜ ᱵᱤᱭᱟᱨ ᱱᱚᱸᱰᱮ ᱯᱮ ᱧᱟᱢᱟ᱾ ᱟᱨ ᱞᱟᱠᱡᱟᱨᱤ ᱢᱩᱨᱢᱩ ᱣᱟᱨᱞᱰ ᱱᱚᱸᱰᱮ ᱦᱚᱸ ᱢᱮᱱᱟᱜᱼᱟ᱾ ᱢᱚᱛᱞᱚᱵ ᱡᱚᱛᱚ ᱪᱤᱡᱽ ᱱᱚᱸᱰᱮ ᱫᱚ ᱥᱟᱱᱛᱷᱟᱞᱟᱜ ᱜᱮ ᱧᱟᱢᱚᱜ ᱠᱟᱱᱟ᱾ ᱟᱨ ᱯᱷᱟᱥᱴ ᱴᱟᱭᱤᱢ ᱥᱟᱭᱟᱫ ᱤᱧ ᱱᱚᱸᱰᱮ ᱧᱮᱞ ᱧᱟᱢ ᱮᱫᱟ ᱱᱚᱝᱠᱟ᱾ ᱵᱟᱠᱤ ᱟᱜᱟᱨ ᱟᱯᱮ ᱯᱮ ᱧᱮᱞ ᱠᱟᱜᱼᱟ ᱱᱚᱝᱠᱟ, ᱛᱚ ᱠᱚᱢᱮᱱᱴ ᱠᱟᱛᱮ ᱯᱮ ᱞᱟᱹᱭᱟ᱾ ᱵᱟᱠᱤ ᱟᱨ ᱱᱚᱛᱮ ᱮᱨᱤᱭᱟ ᱱᱚᱣᱟ ᱵᱟᱡᱟᱨ ᱠᱟᱱᱟ ᱪᱷᱳᱴᱟ ᱥᱟ, ᱵᱟᱠᱤ ᱵᱟᱴ ᱱᱚᱸᱰᱮ ᱢᱮᱱᱟᱜᱼᱟ ᱥᱚᱨᱮᱱ ᱮᱞᱤᱡᱟ ᱢᱟᱨᱴ᱾ ᱰᱮᱱᱤᱭᱟᱢ ᱡᱮᱠᱮᱴ ᱞᱤᱧ ᱧᱮᱞ ᱮᱫᱟ ᱱᱤᱛᱚᱜ ᱯᱷᱤᱞᱦᱟᱞ ᱫᱚ ᱱᱚᱣᱟ ᱫᱚᱠᱟᱱ ᱥᱚᱯ ᱨᱮ ᱢᱮᱱᱟᱜ ᱞᱤᱧᱟᱹ᱾ ᱟᱨ ᱟᱨᱮ ᱭᱟᱨ, ᱞᱟᱭᱤᱴ ᱚᱠᱟᱨᱮ ᱜᱟᱲᱵᱟᱲᱟᱣ ᱮᱱᱟ? ᱰᱮᱱᱤᱭᱟᱢ ᱡᱮᱠᱮᱴ ᱧᱮᱞ ᱦᱩᱭᱩᱜ ᱠᱟᱱᱟ, ᱛᱚ ᱱᱚᱣᱟ ᱥᱟᱭᱤᱡᱽ ᱨᱮᱱᱟᱜ ᱢᱤᱫᱴᱮᱡ ᱯᱟᱨᱯᱷᱮᱠᱴ ᱢᱮᱱᱟᱜᱼᱟ ᱥᱮ ᱵᱟᱝ? ᱞᱟᱭᱤᱴ ᱛᱮ ᱵᱟᱝ᱾ ᱞᱟᱭᱤᱴ ᱛᱮ ᱠᱷᱟᱨᱟᱯ ᱮᱫᱟ, ᱵᱟᱠᱤ ᱫᱚ ᱴᱷᱤᱠ ᱜᱮ ᱛᱟᱦᱮᱸ ᱞᱮᱱᱟ᱾ ᱧᱮᱞ ᱦᱩᱭᱩᱜᱼᱟ ᱵᱟᱠᱤ ᱦᱟᱸᱜ ᱚᱠᱟᱴᱟᱜ ᱞᱤᱧ ᱦᱟᱛᱟᱣ ᱮᱫᱟ ᱵᱟᱹᱞᱤᱧ ᱦᱟᱛᱟᱣ ᱮᱫᱟ, ᱥᱟᱱᱟᱢ ᱞᱤᱧ ᱩᱫᱩᱜ ᱯᱮᱭᱟ᱾ ᱱᱤᱛᱚᱜ ᱫᱚ ᱱᱚᱰᱮ ᱢᱮᱱᱟᱜ ᱞᱤᱧᱟ ᱪᱤᱨᱠᱤ ᱨᱮᱜᱮ᱾ ᱟᱨ ᱱᱚᱰᱮ ᱡᱩᱥ ᱧᱩ ᱨᱮᱭᱟᱜ ᱛᱮᱭᱟᱨᱤ ᱦᱩᱭᱩᱜ ᱠᱟᱱᱟ᱾ ᱵᱟᱠᱤ ᱱᱚᱛᱮ ᱯᱮ ᱧᱮᱞ ᱫᱟᱲᱮᱭᱟᱜᱼᱟ ᱡᱩᱥ ᱠᱟᱱᱟ, ᱡᱟᱦᱟᱸ ᱫᱚ ᱱᱚᱣᱟ ᱥᱤᱛᱩᱝ ᱨᱮᱱᱟᱜ ᱢᱤᱫᱴᱮᱡ ᱴᱟᱴᱠᱟ ᱨᱟᱱ ᱯᱮ ᱢᱮᱱ ᱫᱟᱲᱮᱭᱟᱜᱼᱟ᱾ ᱱᱚᱣᱟ ᱡᱟᱹᱨᱩᱨᱤ ᱜᱮᱭᱟ ᱧᱩ᱾ ᱟᱨ ᱵᱟᱠᱤ ᱡᱟᱦᱟᱸ ᱛᱤᱱᱟᱹᱜ ᱢᱤᱫᱴᱮᱡ ᱰᱮᱱᱤᱭᱟᱢ ᱨᱮᱱᱟᱜ ᱠᱚᱴ ᱞᱤᱧ ᱥᱮᱸᱫᱽᱨᱟᱭᱮᱫ ᱛᱟᱦᱮᱱᱟ, ᱞᱮᱠᱤᱱ ᱡᱮᱠᱮᱴ ᱵᱟᱝ ᱧᱟᱢ ᱞᱮᱱᱟ᱾ ᱵᱟᱠᱤ ᱚᱱᱟ ᱨᱮᱱᱟᱜ ᱥᱟᱨᱴ ᱞᱤᱧ ᱦᱟᱛᱟᱣ ᱠᱟᱜᱼᱟ᱾ ᱵᱟᱠᱤ ᱫᱚ ᱵᱞᱚᱜ ᱨᱮᱯᱮ ᱧᱮᱞᱟ ᱡᱮ ᱪᱮᱫ ᱞᱮᱠᱟ ᱢᱮᱱᱟᱜᱼᱟ ᱰᱮᱱᱤᱭᱟᱢ ᱨᱮ ᱡᱮᱠᱮᱴ ᱟᱨ ᱵᱟᱹᱱᱩᱜᱼᱟ, ᱟᱨ ᱰᱮᱱᱤᱭᱟᱢ ᱨᱮ ᱡᱮ ᱥᱟᱨᱴ ᱞᱤᱧ ᱦᱟᱛᱟᱣ ᱠᱟᱜᱼᱟ ᱚᱱᱟ ᱪᱮᱫ ᱞᱮᱠᱟ ᱢᱮᱱᱟᱜᱼᱟ᱾ ᱱᱟᱛᱮ ᱢᱮᱱᱟᱜᱼᱟ ᱵᱟᱨᱟᱛᱤ ᱪᱟᱞᱟᱜ ᱞᱟᱹᱜᱤᱫ ᱛᱮᱭᱟᱨᱤ ᱦᱩᱭᱩᱜ ᱠᱟᱱᱟ ᱥᱮ, ᱚᱱᱟ ᱫᱚ ᱰᱮᱱᱤᱭᱟᱢ ᱨᱮ ᱡᱮᱠᱮᱴ ᱟᱨ ᱠᱚᱴ ᱥᱮᱸᱫᱽᱨᱟ ᱦᱩᱭᱩᱜ ᱠᱟᱱᱟ᱾ ᱵᱟᱠᱤ ᱪᱚᱞᱚ ᱵᱟᱲᱤᱭᱟ ᱜᱮ ᱧᱮᱞ ᱦᱩᱭᱩᱜ ᱠᱟᱱᱟ ᱥᱮ᱾ ᱜᱮᱭᱟ ᱥᱤᱛᱩᱝ ᱨᱮ ᱨᱟᱱ ᱫᱚ᱾ ᱚᱥᱟᱢ ᱥᱤᱵᱤᱞ ᱢᱮᱱᱟᱜᱼᱟ ᱱᱚᱣᱟ ᱥᱤᱛᱩᱝ ᱨᱮ ᱯᱩᱨᱟᱹ ᱡᱚᱵᱚᱨᱡᱚᱥᱛ᱾ ᱱᱤᱛᱚᱜ ᱫᱚ ᱥᱯᱟᱨᱠ ᱵᱟᱞᱟ ᱫᱚᱠᱟᱱ ᱨᱮ ᱢᱮᱱᱟᱜ ᱞᱤᱧᱟ᱾ ᱟᱨ ᱱᱚᱰᱮ ᱡᱩᱛᱟ ᱨᱮᱱᱟᱜ ᱥᱤᱞᱮᱠᱥᱚᱱ ᱦᱩᱭᱩᱜ ᱠᱟᱱᱟ, ᱛᱚ ᱵᱟᱹᱠᱤ ᱦᱟᱸᱜ ᱧᱮᱞ ᱦᱩᱭᱩᱜ ᱠᱟᱱᱟ ᱡᱩᱛᱟ ᱞᱤᱧ ᱥᱤᱞᱮᱠᱴ ᱫᱟᱲᱮᱭᱟᱜ ᱠᱟᱱᱟ ᱥᱮ ᱵᱟᱝᱟ, ᱚᱠᱟ ᱞᱮᱠᱟᱱᱟᱜ ᱡᱩᱛᱟ ᱞᱤᱧ ᱦᱟᱸᱜ ᱩᱫᱩᱜ ᱟᱯᱮ ᱠᱟᱱᱟ᱾ ᱱᱤᱛᱚᱜ ᱫᱚ ᱥᱯᱟᱨᱠ ᱵᱟᱞᱟ ᱫᱚᱠᱟᱱ ᱨᱮ ᱢᱮᱱᱟᱜ ᱞᱤᱧᱟ᱾ ᱟᱨ ᱱᱚᱰᱮ ᱡᱩᱛᱟ ᱨᱮᱱᱟᱜ ᱥᱤᱞᱮᱠᱥᱚᱱ ᱦᱩᱭᱩᱜ ᱠᱟᱱᱟ, ᱛᱚ ᱵᱟᱹᱠᱤ ᱦᱟᱸᱜ ᱧᱮᱞ ᱦᱩᱭᱩᱜ ᱠᱟᱱᱟ ᱡᱩᱛᱟ ᱞᱤᱧ ᱥᱤᱞᱮᱠᱴ ᱫᱟᱲᱮᱭᱟᱜ ᱠᱟᱱᱟ ᱥᱮ ᱵᱟᱝᱟ, ᱚᱠᱟ ᱞᱮᱠᱟᱱᱟᱜ ᱡᱩᱛᱟ ᱞᱤᱧ ᱦᱟᱸᱜ ᱩᱫᱩᱜ ᱟᱯᱮ ᱠᱟᱱᱟ᱾ ᱛᱚ ᱜᱟᱭᱥ, ᱥᱤᱞᱮᱠᱴ ᱪᱩᱠᱟᱹᱣ ᱠᱮᱫᱟᱞᱤᱧ ᱡᱩᱛᱟ ᱫᱚ᱾ ᱱᱤᱛᱚᱜ ᱫᱚ ᱪᱟᱞᱟᱜᱼᱟ ᱚᱲᱟᱜ ᱛᱮ, ᱟᱨ ᱵᱟᱹᱠᱤ ᱱᱤᱛᱚᱜ ᱡᱟᱦᱟᱱᱟᱜ ᱡᱚᱢ ᱧᱩ ᱠᱟᱛᱮ ᱚᱲᱟᱜ ᱥᱮᱫ ᱜᱮ ᱪᱟᱞᱟᱣ ᱦᱩᱭᱩᱜᱼᱟ᱾ ᱱᱟᱛᱮᱱᱟᱜ ᱵᱮᱠ ᱥᱮᱱᱟᱜ ᱫᱚ ᱡᱟᱦᱟᱸ ᱛᱤᱱᱟᱹᱜ ᱵᱷᱤᱭᱩᱡᱽ ᱯᱮ ᱧᱮᱞᱟ, ᱛᱚ ᱱᱚᱝᱠᱟ ᱢᱮᱱᱟᱜᱼᱟ, ᱵᱟᱦᱨᱮ ᱵᱟᱝ ᱧᱮᱞᱚᱜ ᱠᱟᱱᱟ ᱞᱟᱭᱤᱴ ᱛᱮ᱾ ᱵᱟᱹᱠᱤ ᱟᱭᱢᱟ ᱜᱟᱱ ᱡᱩᱛᱟ ᱱᱚᱰᱮ ᱛᱟᱦᱮᱸ ᱞᱮᱱᱟ, ᱦᱟᱛᱟᱣ ᱠᱮᱫᱟᱞᱤᱧ, ᱪᱟᱞᱟᱜ ᱠᱟᱱᱟ᱾ ᱥᱳ ᱜᱟᱭᱥ, ᱱᱤᱛᱚᱜ ᱫᱚ ᱦᱳᱴᱮᱞ ᱨᱮᱥᱴᱩᱨᱮᱱᱴ ᱨᱮ ᱢᱮᱱᱟᱜ ᱞᱤᱧᱟ, ᱟᱨ ᱱᱚᱰᱮ ᱠᱷᱚᱡ ᱡᱚᱢ ᱵᱟᱲᱟ ᱠᱟᱛᱮ ᱣᱟᱯᱟᱥ ᱚᱲᱟᱜ ᱞᱤᱧ ᱪᱟᱞᱟᱜᱼᱟ᱾ ᱟᱨ ᱪᱮᱫᱟᱜ ᱥᱮ ᱥᱤᱛᱩᱝ ᱵᱚᱦᱩᱛ ᱡᱟᱫᱟ ᱢᱮᱱᱟᱜᱼᱟ, ᱛᱚ ᱡᱚᱢ ᱦᱚᱸ ᱵᱚᱦᱩᱛ ᱡᱟᱫᱟ ᱡᱟᱹᱨᱩᱨᱤ ᱜᱮᱭᱟ᱾ ᱠᱷᱮᱨ, ᱧᱮᱞ ᱫᱟᱲᱮᱭᱟᱜ ᱯᱮ ᱱᱚᱰᱮᱱᱟᱜ ᱦᱳᱴᱮᱞ ᱨᱮᱱᱟᱜ ᱤᱭᱟᱹ ᱢᱮᱱᱟᱜᱼᱟ᱾ ᱵᱟᱹᱠᱤ ᱪᱟᱞᱟᱣ ᱠᱟᱛᱮ ᱟᱨ ᱚᱲᱟᱜ ᱥᱮᱫ ᱵᱚᱦᱩᱛ ᱡᱟᱫᱟ ᱥᱤᱛᱩᱝ ᱢᱮᱱᱟᱜᱼᱟ, ᱛᱚ ᱡᱚᱢ ᱡᱟᱫᱟ ᱡᱟᱹᱨᱩᱨᱤ ᱜᱮᱭᱟ᱾ ᱟᱨ ᱵᱟᱴᱟᱨ ᱱᱟᱱ ᱟᱨ ᱯᱚᱱᱤᱨ ᱣᱟᱜᱮᱨᱟ ᱚᱨᱰᱟᱨ ᱦᱩᱭ ᱠᱟᱱᱟ, ᱵᱟᱹᱠᱤ ᱡᱚᱢ ᱠᱟᱛᱮ ᱣᱟᱯᱟᱥ ᱚᱲᱟᱜ ᱛᱮᱞᱤᱧ ᱪᱟᱞᱟᱜᱼᱟ᱾ ᱦᱳᱴᱮᱞ ᱨᱮ ᱱᱚᱣᱟ ᱱᱟᱱ ᱦᱮᱡ ᱠᱟᱱᱟ, ᱟᱨ ᱱᱚᱣᱟ ᱫᱚ ᱱᱟᱱ ᱠᱟᱱᱟ, ᱟᱨ ᱦᱟᱱᱟ ᱱᱟᱱ ᱢᱮᱱᱟᱜᱼᱟ᱾ ᱵᱟᱹᱠᱤ ᱱᱩᱭ ᱫᱩᱲᱩᱵ ᱠᱟᱱ ᱛᱟᱹᱞᱤᱧᱟ, ᱟᱨ ᱡᱚᱢ ᱦᱩᱭᱩᱜ ᱠᱟᱱᱟ ᱱᱤᱛᱚᱜ ᱫᱚ ᱱᱚᱰᱮ ᱜᱮ᱾ ᱵᱚᱦᱩᱛ ᱴᱮᱥᱴᱤ ᱢᱮᱱᱟᱜᱼᱟ, ᱠᱷᱮᱨ ᱧᱮᱞ ᱯᱮ, ᱵᱟᱹᱠᱤ ᱟᱨ ᱪᱟᱞᱟᱣ ᱠᱟᱛᱮ ᱞᱤᱧ ᱞᱟᱹᱭ ᱟᱯᱮᱭᱟ ᱚᱱᱟ ᱴᱮᱥᱴ ᱠᱮ ᱵᱟᱨᱮ ᱛᱮ᱾ ᱩᱞᱴᱟ ᱠᱮᱢᱮᱨᱟ ᱪᱤᱠᱟᱹ ᱦᱩᱭᱩᱜᱼᱟ? 120 ना?